ᱢᱳᱦᱚᱱ ᱥᱚᱨᱮᱱ, ᱢᱤᱫᱴᱮᱡ ᱥᱟᱱᱛᱷᱟᱞ ᱠᱚᱲᱟ, ᱰᱮᱠᱪᱤ ᱛᱮ ᱫᱟᱞ ᱠᱟᱛᱮ ᱠᱚ ᱜᱚᱡ ᱠᱮᱫᱮᱭᱟ᱾ ᱜᱟᱛᱮ ᱠᱚ, ᱱᱚᱣᱟ ᱜᱷᱟᱴᱱᱟ ᱚᱠᱟ ᱨᱮᱱᱟᱜ ᱠᱟᱱᱟ, ᱪᱮᱫ ᱢᱟᱢᱞᱟ ᱠᱟᱱᱟ ᱟᱨ ᱛᱤᱥ ᱱᱚᱣᱟ ᱜᱷᱟᱴᱱᱟ ᱜᱷᱟᱴᱟᱣ ᱠᱟᱱᱟ, ᱡᱚᱛᱚᱣᱟᱜ ᱡᱟᱱᱠᱟᱨᱤ ᱵᱚᱱ ᱵᱟᱲᱟᱭ ᱛᱮᱦᱮᱧ ᱱᱚᱣᱟ ᱵᱷᱤᱰᱤᱭᱳ ᱨᱮ᱾ ᱢᱩᱪᱟᱹᱫ ᱦᱟᱹᱵᱤᱡ ᱵᱟᱱᱟ ᱦᱚᱲ ᱯᱮ ᱛᱟᱦᱮᱱ ᱛᱟᱵᱚᱱᱟ᱾ ᱡᱚᱦᱟᱨ ᱜᱮ ᱜᱟᱛᱮ ᱠᱚ, ᱱᱚᱣᱟ ᱜᱷᱟᱴᱱᱟ ᱫᱚ ᱡᱷᱟᱲᱠᱷᱚᱸᱰ ᱨᱮᱱᱟᱜ ᱡᱟᱢᱥᱮᱫᱽᱯᱩᱨ ᱡᱤᱞᱟ ᱨᱮᱱᱟᱜ ᱠᱟᱱᱟ᱾ ᱟᱨ ᱡᱟᱢᱥᱮᱫᱽᱯᱩᱨ ᱡᱤᱞᱟ ᱨᱮ ᱢᱤᱫᱴᱮᱡ ᱛᱷᱟᱱᱟ ᱦᱩᱭᱩᱜ ᱠᱟᱱᱟ, ᱡᱟᱦᱟᱸ ᱛᱷᱟᱱᱟ ᱨᱮᱱᱟᱜ ᱧᱩᱛᱩᱢ ᱫᱚ ᱠᱟᱱᱟ ᱯᱟᱹᱨᱥᱩᱰᱤ ᱛᱷᱟᱱᱟ᱾ ᱛᱚ ᱯᱟᱹᱨᱥᱩᱰᱤ ᱛᱷᱟᱱᱟ ᱚᱱᱛᱚᱨᱜᱚᱛ ᱢᱤᱫᱴᱮᱡ ᱟᱛᱳ, ᱡᱟᱦᱟᱸ ᱟᱛᱳ ᱨᱮᱱᱟᱜ ᱧᱩᱛᱩᱢ ᱫᱚ ᱠᱟᱱᱟ ᱠᱟᱨᱟᱱᱰᱤ᱾ ᱠᱟᱨᱟᱱᱰᱤ ᱨᱮᱱᱟᱜ ᱞᱟᱭᱤᱱ ᱴᱚᱞᱟ ᱟᱛᱳ ᱨᱮᱜᱮ ᱱᱚᱝᱠᱟᱱᱟᱜ ᱜᱷᱟᱴᱱᱟ ᱫᱚ ᱜᱷᱟᱴᱟᱣ ᱠᱟᱱᱟ᱾ ᱜᱟᱛᱮ ᱠᱚ, ᱟᱯᱮ ᱱᱚᱰᱮ ᱛᱟᱭᱚᱢ ᱥᱮᱫ ᱵᱮᱠᱜᱨᱟᱣᱩᱱᱰ ᱨᱮ ᱯᱷᱳᱴᱳ ᱯᱮ ᱧᱮᱞ ᱧᱟᱢ ᱫᱟᱲᱮᱭᱟᱜᱼᱟ᱾ ᱱᱚᱣᱟ ᱫᱚ ᱚᱱᱟ ᱚᱲᱟᱜ ᱠᱟᱱ ᱜᱮᱭᱟ ᱡᱟᱦᱟᱸ ᱨᱮ ᱱᱚᱝᱠᱟᱱᱟᱜ ᱜᱷᱟᱴᱱᱟ ᱜᱷᱟᱴᱟᱣ ᱠᱟᱱᱟ᱾ ᱜᱟᱛᱮ ᱠᱚ, ᱫᱟᱨᱟᱥᱚᱞ ᱠᱟᱛᱷᱟ ᱫᱚ ᱱᱚᱝᱠᱟ ᱠᱟᱱᱟ, ᱡᱟᱦᱟᱸ ᱱᱚᱣᱟ ᱠᱟᱨᱟᱱᱰᱤ ᱞᱟᱭᱤᱱ ᱴᱚᱞᱟ ᱨᱮᱱ ᱡᱟᱦᱟᱸ ᱨᱟᱡᱩ ᱢᱩᱨᱢᱩ ᱢᱮᱱᱟᱭᱟ, ᱩᱱᱤ ᱨᱮᱱ ᱡᱟᱦᱟᱸ ᱣᱟᱭᱤᱯᱷ ᱢᱮᱱᱟᱭᱟ, ᱡᱟᱦᱟᱸᱭ ᱧᱩᱛᱩᱢ ᱫᱚ ᱠᱟᱱᱟ ᱥᱟᱵᱤᱛᱟ ᱢᱩᱨᱢᱩ, ᱩᱱᱠᱩ ᱫᱚ ᱱᱚᱰᱮ ᱠᱤᱱ ᱛᱟᱦᱮᱱ ᱠᱟᱱ ᱛᱟᱦᱮᱱᱟ᱾ ᱟᱨ ᱱᱩᱠᱤᱱ ᱴᱷᱮᱱ ᱢᱤᱫᱴᱮᱡ ᱦᱟᱢᱮᱥᱟ ᱦᱤᱡᱩᱜ ᱠᱟᱱ ᱛᱟᱦᱮᱱᱟ, ᱡᱟᱦᱟᱸᱭ ᱧᱩᱛᱩᱢ ᱫᱚ ᱛᱟᱦᱮᱸ ᱞᱮᱱᱟ ᱢᱳᱦᱚᱱ ᱥᱚᱨᱮᱱ᱾ ᱜᱟᱛᱮ ᱠᱚ, ᱢᱳᱦᱚᱱ ᱥᱚᱨᱮᱱ ᱫᱚ ᱱᱩᱠᱤᱱ ᱢᱟᱢᱤ ᱟᱨ ᱢᱟᱢᱚᱭ ᱢᱮᱛᱟᱣ ᱠᱤᱱ ᱠᱟᱱ ᱛᱟᱦᱮᱱᱟ᱾ ᱛᱚ ᱱᱚᱰᱮ ᱱᱩᱭᱟᱜ ᱦᱟᱢᱮᱥᱟ ᱟᱱᱟ ᱡᱟᱱᱟ ᱛᱟᱦᱮᱱ ᱠᱟᱱ ᱛᱟᱭ ᱛᱟᱦᱮᱱᱟ᱾ ᱟᱨ ᱱᱩᱭ ᱫᱚ ᱢᱩᱞ ᱨᱩᱯ ᱨᱮ, ᱱᱩᱭ ᱡᱟᱦᱟᱸ ᱢᱮᱱᱟᱭ ᱢᱳᱦᱚᱱ ᱥᱚᱨᱮᱱ, ᱱᱩᱭ ᱫᱚ ᱢᱩᱞ ᱨᱩᱯ ᱨᱮ ᱩᱲᱤᱥᱥᱟ ᱨᱮᱱ ᱦᱚᱲ ᱠᱟᱱᱟᱭ, ᱞᱮᱠᱤᱱ ᱱᱩᱭ ᱫᱚ ᱡᱟᱢᱥᱮᱫᱽᱯᱩᱨ ᱨᱮᱱᱟᱜ ᱥᱩᱱᱫᱚᱨ ᱱᱚᱜᱚᱨ ᱮᱞᱟᱠᱟ ᱨᱮ ᱵᱟᱥᱛᱤ ᱡᱟᱦᱟᱸ ᱢᱮᱱᱟᱜᱼᱟ, ᱚᱸᱰᱮ ᱛᱟᱦᱮᱱ ᱠᱟᱱ ᱛᱟᱦᱮᱱᱟᱭ᱾ ᱟᱨ ᱱᱩᱭ ᱫᱚ ᱡᱟᱦᱟᱸ ᱯᱮᱥᱮᱣᱟᱨ ᱫᱚ ᱢᱤᱫᱴᱮᱡ ᱢᱚᱛᱞᱚᱵ ᱰᱨᱟᱭᱵᱷᱟᱨ ᱠᱟᱱᱟ, ᱢᱤᱫᱴᱮᱡ ᱰᱨᱟᱭᱵᱷᱟᱨ ᱠᱟᱱᱟ, ᱡᱟᱦᱟᱸ ᱫᱚ ᱜᱟᱹᱰᱤ ᱣᱟᱜᱮᱨᱟ ᱪᱟᱞᱟᱣ ᱵᱟᱲᱟᱭ ᱛᱟᱦᱮᱱᱟ᱾ ᱞᱮᱠᱤᱱ ᱦᱟᱢᱮᱥᱟ ᱱᱩᱭᱟᱜ ᱟᱱᱟ ᱡᱟᱱᱟ ᱫᱚ ᱨᱟᱡᱩ ᱢᱩᱨᱢᱩᱣᱟᱜ ᱚᱲᱟᱜ ᱨᱮ ᱛᱟᱦᱮᱱ ᱠᱟᱱ ᱛᱟᱦᱮᱱᱟ ᱟᱨ ᱦᱟᱢᱮᱥᱟ ᱦᱤᱡᱩᱜ ᱠᱟᱱ ᱛᱟᱦᱮᱱᱟ᱾ ᱟᱨ ᱱᱚᱣᱟ ᱤᱫᱤ ᱠᱟᱛᱮ ᱨᱟᱡᱩ ᱢᱩᱨᱢᱩ ᱟᱨ ᱩᱱᱤ ᱨᱮᱱ ᱡᱟᱦᱟᱸ ᱣᱟᱭᱤᱯᱷ ᱥᱟᱵᱤᱛᱟᱭ ᱛᱟᱦᱮᱸ ᱞᱮᱱᱟ, ᱩᱱᱠᱤᱱ ᱵᱤᱪ ᱨᱮ ᱦᱟᱢᱮᱥᱟ ᱵᱤᱣᱟᱫ ᱪᱟᱞᱟᱜ ᱠᱟᱱ ᱛᱟᱦᱮᱱᱟ ᱱᱚᱣᱟ ᱤᱫᱤ ᱠᱟᱛᱮ ᱜᱮ᱾ ᱟᱨ ᱨᱟᱡᱩ ᱢᱩᱨᱢᱩ ᱡᱟᱦᱟᱸᱭ ᱛᱟᱦᱮᱸ ᱞᱮᱱᱟ, ᱩᱱᱤ ᱫᱚ ᱥᱟᱠ ᱛᱟᱦᱮᱸ ᱞᱮᱱ ᱛᱟᱭᱟ, ᱠᱟᱹᱦᱤ ᱱᱩᱠᱤᱱᱟᱜ ᱟᱵᱮᱫ ᱥᱚᱢᱵᱚᱱᱫᱷ ᱫᱚ ᱵᱟᱹᱱᱩᱜᱼᱟ᱾ ᱟᱨ ᱱᱚᱣᱟ ᱥᱟᱠ ᱨᱮᱜᱮ ᱩᱱᱤ ᱫᱚᱭ ᱜᱚᱡ ᱠᱮᱫᱮᱭᱟ᱾ ᱜᱟᱛᱮ ᱠᱚ, ᱫᱟᱨᱟᱥᱚᱞ ᱜᱷᱟᱴᱱᱟ ᱫᱚ ᱱᱚᱝᱠᱟ ᱜᱷᱟᱴᱟᱣ ᱮᱱᱟ ᱠᱤ ᱢᱚᱝᱜᱚᱞᱵᱟᱨ ᱦᱤᱞᱳᱜ ᱟᱹᱭᱩᱵ ᱠᱷᱟᱹᱜ ᱧᱤᱫᱟᱹᱜ ᱠᱟᱱ ᱛᱟᱦᱮᱱᱟ ᱟᱨ ᱩᱱᱤ ᱩᱱ ᱨᱮᱜᱮ ᱢᱳᱦᱚᱱ ᱥᱚᱨᱮᱱ ᱩᱱᱠᱩ ᱚᱲᱟᱜ ᱮ ᱯᱚᱦᱚᱸᱪᱟᱜ ᱠᱟᱱᱟ, ᱨᱟᱡᱩᱣᱟᱜ ᱚᱲᱟᱜ ᱮ ᱯᱚᱦᱚᱸᱪᱟᱜ ᱠᱟᱱᱟ᱾ ᱟᱨ ᱱᱚᱣᱟ ᱵᱟᱛ ᱤᱫᱤ ᱠᱟᱛᱮ ᱜᱮ ᱩᱱᱠᱤᱱ ᱵᱤᱪ ᱨᱮ ᱵᱤᱣᱟᱫ ᱦᱩᱭᱩᱜ ᱠᱟᱱᱟ᱾ ᱟᱨ ᱵᱤᱣᱟᱫ ᱦᱩᱭᱩᱜ ᱠᱟᱱ ᱠᱷᱟᱱ ᱡᱟᱦᱟᱸ ᱩᱱᱤ ᱥᱟᱵᱤᱛᱟ ᱛᱟᱦᱮᱱᱟ, ᱩᱱᱠᱤᱱ ᱫᱚ ᱚᱲᱟᱜ ᱠᱷᱚᱱ ᱵᱟᱦᱨᱮ ᱩᱰᱩᱠ ᱠᱟᱭ ᱠᱟᱱᱟ, ᱩᱱᱤ ᱨᱮᱱ ᱜᱤᱫᱽᱨᱟᱹ ᱞᱟᱹᱭ ᱠᱟᱛᱮ ᱵᱟᱦᱨᱮ ᱩᱰᱩᱠᱚᱜ ᱠᱟᱱᱟ᱾ ᱟᱨ ᱩᱱᱤ ᱫᱚ ᱫᱟᱞ ᱫᱟᱞ ᱛᱮ ᱩᱱ ᱨᱮᱜᱮ ᱢᱤᱫᱴᱮᱱ ᱰᱮᱠᱪᱤ ᱛᱟᱦᱮᱸ ᱞᱮᱱᱟ, ᱚᱱᱟ ᱰᱮᱠᱪᱤ ᱛᱮᱠᱤᱱ ᱮ ᱫᱟᱞ ᱠᱮᱫᱮᱭᱟ᱾ ᱟᱭᱢᱟ ᱡᱟᱭᱜᱟ ᱨᱮ ᱪᱳᱴ ᱧᱟᱢ ᱫᱮᱭᱟ ᱟᱨ ᱵᱚᱦᱚᱜ ᱨᱮᱦᱚᱸ ᱪᱳᱴ ᱯᱟᱲᱟᱣ ᱫᱮᱛᱮ ᱩᱱᱤ ᱫᱚ ᱚᱱᱟ ᱜᱷᱟᱴᱱᱟ ᱥᱛᱷᱚᱞ, ᱭᱟᱱᱤ ᱵᱚᱱ ᱢᱮᱱ ᱫᱟᱲᱮᱭᱟᱜᱼᱟ ᱯᱟᱨᱥᱩᱰᱤ ᱠᱟᱨᱟᱱᱰᱤ ᱡᱟᱦᱟᱸ ᱟᱛᱳ ᱢᱮᱱᱟᱜᱼᱟ, ᱚᱱᱟ ᱨᱮᱱᱟᱜ ᱞᱟᱭᱤᱱ ᱴᱚᱞᱟ ᱡᱟᱦᱟᱸ ᱴᱚᱞᱟ ᱢᱮᱱᱟᱜᱼᱟ, ᱚᱱᱟ ᱴᱚᱞᱟ ᱨᱮᱱᱟᱜ ᱱᱚᱣᱟ ᱚᱲᱟᱜ ᱡᱟᱦᱟᱸ ᱫᱚᱵᱚᱱ ᱧᱮᱞ ᱧᱟᱢ ᱫᱟᱲᱮᱭᱟᱜ ᱠᱟᱱᱟ, ᱱᱚᱸᱰᱮ ᱜᱮ ᱱᱩᱭᱟᱜ ᱡᱤᱣᱤ ᱪᱟᱞᱟᱜ ᱠᱟᱱ ᱛᱟᱭᱟ᱾ ᱜᱟᱛᱮ ᱠᱚ, ᱛᱤᱱᱟᱹᱜ ᱫᱩᱠ ᱨᱮᱱᱟᱜ ᱠᱟᱛᱷᱟ᱾ ᱛᱤᱦᱤᱧ ᱱᱚᱣᱟ ᱢᱤᱫᱴᱮᱡ ᱚᱱᱠᱟᱱᱟᱜ ᱟᱵᱮᱫ ᱥᱚᱢᱵᱚᱱᱫᱷ ᱨᱮᱱᱟᱜ ᱥᱟᱠ ᱠᱮ ᱣᱟᱡᱟ ᱛᱮ ᱢᱤᱫᱴᱮᱡ ᱥᱟᱱᱛᱷᱟᱞ ᱠᱚᱲᱟᱣᱟᱜ ᱡᱤᱣᱤ ᱪᱟᱞᱟᱣ ᱮᱱᱟ᱾ ᱮᱠᱪᱩᱭᱮᱞ ᱨᱮ ᱱᱚᱣᱟ ᱫᱚ ᱪᱮᱫ ᱠᱟᱱᱟ ᱵᱟᱝ ᱠᱟᱱᱟ, ᱱᱚᱣᱟ ᱫᱚ ᱢᱤᱫᱴᱮᱡ ᱡᱟᱸᱪ ᱨᱮᱱᱟᱜ ᱵᱤᱥᱚᱭ ᱠᱟᱱᱟ᱾ ᱦᱟᱞᱟᱸᱠᱤ ᱯᱩᱞᱤᱥ ᱯᱨᱚᱥᱟᱥᱚᱱ ᱱᱤᱛᱚᱜ ᱱᱚᱣᱟ ᱠᱮᱥ ᱯᱤᱪᱷᱮ ᱨᱮᱠᱚ ᱞᱟᱜᱟᱣ ᱠᱟᱱᱟ ᱟᱨ ᱱᱚᱣᱟ ᱠᱮᱥ ᱨᱮᱱᱟᱜ ᱡᱟᱲ ᱛᱟᱠ ᱠᱚ ᱪᱟᱞᱟᱜᱼᱟ ᱠᱤ ᱟᱹᱠᱷᱤᱨ ᱪᱮᱫ ᱢᱟᱢᱞᱟ ᱛᱟᱦᱮᱸ ᱞᱮᱱᱟ, ᱡᱟᱦᱟᱸ ᱣᱟᱡᱟ ᱛᱮ ᱱᱩᱭ ᱢᱳᱦᱚᱱ ᱥᱚᱨᱮᱱ ᱫᱚ ᱰᱮᱠᱪᱤ ᱛᱮ ᱫᱟᱞ ᱠᱟᱛᱮ ᱜᱚᱡ ᱩᱛᱟᱹᱨ ᱠᱮᱫᱮᱭᱟ᱾ ᱚᱱᱟ ᱜᱷᱚᱴᱱᱟ ᱥᱛᱷᱚᱞ ᱨᱮᱜᱮ ᱩᱱᱤᱭᱟᱜ ᱡᱤᱣᱤ ᱪᱟᱞᱟᱣ ᱩᱛᱟᱹᱨ ᱮᱱᱟ᱾ ᱟᱹᱠᱷᱤᱨ ᱪᱮᱫ ᱢᱟᱢᱞᱟ ᱛᱟᱦᱮᱸ ᱞᱮᱱᱟ, ᱦᱟᱨᱮᱠ ᱪᱤᱡᱽ ᱦᱟᱨᱮᱠ ᱮᱝᱜᱮᱞ ᱛᱮ ᱯᱩᱞᱤᱥ ᱱᱤᱛᱚᱜ ᱡᱟᱸᱪ ᱨᱮᱠᱚ ᱞᱟᱜᱟᱣ ᱠᱟᱱᱟ᱾ ᱟᱨ ᱱᱚᱣᱟ ᱨᱮᱱ ᱡᱟᱦᱟᱸ ᱟᱨᱳᱯᱤ ᱛᱟᱦᱮᱸ ᱞᱮᱱᱟᱭ, ᱢᱮᱱ ᱫᱟᱲᱮᱭᱟᱜᱼᱟ ᱵᱚᱱ ᱡᱟᱦᱟᱸᱭ ᱜᱚᱜᱚᱡ ᱛᱟᱦᱮᱸ ᱞᱮᱱᱟ, ᱩᱱᱤ ᱫᱚ ᱱᱤᱛᱚᱜ ᱯᱷᱤᱞᱦᱟᱞ ᱡᱮᱞ ᱠᱚ ᱵᱷᱮᱡᱟ ᱪᱩᱠᱟᱹᱣ ᱠᱟᱫᱮᱭᱟ, ᱯᱷᱤᱞᱦᱟᱞ ᱠᱚ ᱥᱟᱵ ᱠᱟᱫᱮᱭᱟ᱾ ᱩᱱᱤ ᱪᱮᱛᱟᱱ ᱨᱮ ᱡᱟᱦᱟᱸ ᱠᱟᱹᱱᱩᱱᱤ ᱠᱟᱨᱣᱟᱭ ᱦᱩᱭᱩᱜᱼᱟ, ᱚᱱᱟ ᱠᱟᱹᱱᱩᱱᱤ ᱠᱟᱨᱣᱟᱭ ᱦᱩᱭᱩᱜ ᱠᱟᱱᱟ᱾ ᱟᱨ ᱩᱱᱤ ᱞᱟᱜᱟᱛᱟᱨ ᱩᱱᱤ ᱯᱩᱪᱷᱛᱟᱪᱷ ᱦᱩᱭᱩᱜ ᱠᱟᱱᱟ ᱠᱤ ᱱᱚᱣᱟ ᱜᱷᱚᱴᱱᱟ ᱨᱮ ᱩᱱᱤ ᱜᱮ ᱥᱟᱢᱤᱞ ᱮ ᱛᱟᱦᱮᱸ ᱞᱮᱱᱟ, ᱩᱱᱤ ᱢᱚᱛᱚ ᱜᱮ ᱛᱟᱦᱮᱸ ᱞᱮᱱᱟ ᱥᱮ ᱟᱨᱦᱚᱸ ᱚᱱᱠᱟᱱᱤᱡ ᱠᱩᱪ ᱦᱚᱲ ᱢᱮᱱᱟᱜ ᱠᱚᱣᱟ ᱡᱟᱦᱟᱸ ᱫᱚ ᱱᱚᱣᱟ ᱨᱮ ᱥᱟᱢᱤᱞ ᱠᱚ ᱛᱟᱦᱮᱸ ᱞᱮᱱᱟ᱾ ᱦᱟᱨᱮᱠ ᱮᱝᱜᱮᱞ ᱛᱮ ᱱᱚᱣᱟ ᱢᱟᱢᱞᱟ ᱨᱮᱱᱟᱜ ᱡᱟᱸᱪ ᱦᱩᱭᱩᱜ ᱠᱟᱱᱟ᱾ ᱟᱨ ᱱᱚᱝᱠᱟᱱᱟᱜ ᱜᱷᱚᱴᱱᱟ ᱜᱟᱛᱮ ᱠᱚ ᱟᱵᱚᱣᱟᱜ ᱫᱮᱥ ᱨᱮ ᱫᱤᱱ ᱵᱟ ᱫᱤᱱ ᱵᱟᱲᱦᱟᱣ ᱤᱫᱤᱜ ᱠᱟᱱᱟ᱾ ᱵᱩᱡᱷᱟᱹᱣ ᱫᱟᱲᱮᱭᱟᱜᱼᱟ ᱵᱚᱱ ᱠᱤ ᱛᱤᱦᱤᱧ ᱢᱤᱫᱴᱮᱡ ᱥᱟᱱᱛᱷᱟᱞ, ᱡᱟᱦᱟᱸ ᱫᱚ ᱟᱵᱚᱣᱟᱜ ᱥᱟᱱᱛᱷᱟᱞ ᱟᱹᱫᱤᱵᱟᱹᱥᱤ ᱴᱚᱞᱟ ᱨᱮᱫᱚ ᱟᱹᱰᱤ ᱠᱚᱢ ᱱᱚᱝᱠᱟᱱᱟᱜ ᱜᱷᱚᱴᱱᱟ ᱵᱚᱱ ᱧᱮᱞ ᱧᱟᱢᱮᱫ ᱛᱟᱦᱮᱱᱟ, ᱞᱮᱠᱤᱱ ᱛᱤᱦᱤᱧ ᱟᱵᱚ ᱡᱷᱟᱲᱠᱷᱚᱸᱰ ᱨᱮᱱᱟᱜ ᱦᱟᱨᱮᱠ ᱠᱚᱱᱟ 24ᱴᱤ ᱡᱮᱞᱟ ᱠᱷᱚᱱ ᱯᱨᱚᱛᱮᱠ ᱫᱤᱱ ᱡᱟᱦᱟᱸᱴᱟᱜ ᱵᱟᱝ ᱡᱟᱦᱟᱸᱴᱟᱜ ᱱᱤᱭᱩᱡᱽ ᱦᱤᱡᱩᱜ ᱠᱟᱱ ᱜᱮᱭᱟ, ᱪᱟᱦᱮ ᱚᱱᱟ ᱫᱚ ᱟᱵᱚᱣᱟᱜ ᱡᱷᱟᱲᱠᱷᱚᱸᱰ ᱨᱮᱱᱟᱜ ᱥᱟᱱᱛᱷᱟᱞ ᱯᱟᱨᱜᱟᱱᱟ ᱠᱷᱚᱱ ᱦᱩᱭᱩᱜ, ᱪᱟᱦᱮ ᱩᱛᱛᱚᱨᱤ ᱪᱷᱳᱴᱟ ᱱᱟᱜᱽᱯᱩᱨ ᱦᱩᱭᱩᱜ, ᱪᱟᱦᱮ ᱠᱚᱞᱦᱟᱱ ᱥᱮᱫ ᱠᱷᱚᱱ ᱦᱩᱭᱩᱜ, ᱞᱮᱠᱤᱱ ᱡᱟᱦᱟᱸ ᱥᱮᱫ ᱠᱷᱚᱱ ᱜᱮ ᱱᱚᱝᱠᱟᱱᱟᱜ ᱜᱷᱚᱴᱱᱟ ᱫᱚᱵᱚᱱ ᱟᱸᱡᱚᱢᱮᱫ ᱜᱮᱭᱟ᱾ ᱞᱮᱠᱤᱱ ᱜᱟᱛᱮ ᱠᱚ, ᱥᱟᱣᱟᱞ ᱫᱚ ᱟᱹᱰᱤ ᱢᱟᱨᱟᱝ ᱚᱰᱤᱭᱮᱱᱥ ᱴᱷᱮᱱ, ᱪᱮᱫ ᱱᱚᱝᱠᱟᱱᱟᱜ ᱥᱤᱪᱩᱭᱮᱥᱚᱱ ᱨᱮ ᱱᱩᱭ ᱡᱟᱦᱟᱸ ᱨᱟᱡᱩ ᱢᱩᱨᱢᱩᱭ ᱛᱟᱦᱮᱸ ᱞᱮᱱᱟ, ᱪᱮᱫ ᱱᱩᱭ ᱥᱟᱹᱦᱤ ᱠᱟᱹᱢᱤ ᱠᱮᱫᱟᱭ? ᱡᱟᱦᱟᱸ ᱫᱚ ᱱᱩᱭ ᱦᱤᱡᱩᱜ ᱠᱟᱱ ᱛᱟᱦᱮᱱᱟᱭ, ᱨᱳᱡᱽ ᱱᱩᱭ ᱚᱲᱟᱜ ᱮ ᱦᱤᱡᱩᱜ ᱠᱟᱱ ᱛᱟᱦᱮᱱᱟ ᱞᱟᱜᱽᱵᱷᱟᱜᱽ ᱞᱮᱠᱟ, ᱡᱟᱦᱟᱸ ᱫᱚ ᱥᱟᱵᱤᱛᱟ ᱡᱟᱦᱟᱸᱭ ᱛᱟᱦᱮᱸ ᱞᱮᱱᱟ ᱱᱩᱭ ᱨᱮᱱ ᱣᱟᱭᱤᱯᱷ, ᱨᱟᱡᱩ ᱢᱩᱨᱢᱩ ᱨᱮᱱ ᱣᱟᱭᱤᱯᱷ ᱥᱟᱵᱤᱛᱟ ᱢᱩᱨᱢᱩ, ᱩᱱᱤ ᱫᱚ ᱢᱟᱢᱤ ᱢᱮᱱ ᱠᱟᱛᱮ ᱢᱮᱛᱟᱭ ᱠᱟᱱ ᱛᱟᱦᱮᱱᱟᱭ᱾ ᱟᱨ ᱩᱱᱠᱤᱱ ᱫᱚ ᱢᱚᱛᱞᱚᱵ ᱢᱩᱸᱦ ᱵᱳᱞᱟ ᱢᱟᱢᱤ, ᱢᱚᱛᱞᱚᱵ ᱡᱮᱭᱥᱮ ᱵᱟᱱᱟᱣᱴᱤ ᱢᱤᱫᱴᱮᱡ ᱵᱚᱱ ᱢᱮᱛᱟᱣ ᱠᱚ ᱛᱟᱦᱮᱱᱟ, ᱡᱟᱦᱟᱸᱭ ᱜᱮ ᱢᱟᱢᱚ ᱢᱟᱢᱤ ᱵᱚᱱ ᱢᱮᱛᱟᱣ ᱠᱚ ᱛᱟᱦᱮᱱᱟ, ᱟᱡ ᱨᱮᱱ ᱚᱨᱤᱡᱤᱱᱟᱞ ᱢᱟᱢᱤ ᱫᱚ ᱵᱟᱝ, ᱞᱮᱠᱤᱱ ᱚᱱᱠᱟᱭ ᱢᱮᱛᱟᱣ ᱠᱤᱱ ᱠᱟᱱ ᱛᱟᱦᱮᱱᱟ᱾ ᱞᱮᱠᱤᱱ ᱱᱚᱣᱟ ᱥᱟᱠ ᱠᱮ ᱟᱫᱷᱟᱨ ᱯᱟᱨ ᱜᱮ ᱱᱩᱭ ᱨᱟᱡᱩ ᱢᱩᱨᱢᱩ ᱫᱚ ᱩᱱᱤ ᱱᱤᱛᱚᱜ ᱱᱚᱣᱟ ᱫᱷᱩᱲᱤ ᱫᱷᱟᱹᱨᱛᱤ ᱠᱷᱚᱱᱮ ᱥᱟᱦᱟ ᱠᱟᱫᱮᱭᱟ᱾ ᱮᱠᱪᱩᱭᱮᱞ ᱨᱮ ᱡᱟᱦᱟᱸ ᱛᱤᱱᱟᱹᱜ ᱜᱮ ᱡᱟᱦᱟᱸᱭ ᱦᱚᱲ ᱟᱜᱟᱨ ᱢᱚᱛᱞᱚᱵ ᱜᱟᱞᱟᱛ ᱨᱟᱥᱛᱟ ᱨᱮ ᱢᱮᱱᱟᱭ, ᱩᱱᱤ ᱢᱤᱫᱴᱮᱡ ᱥᱟᱹᱦᱤ ᱨᱟᱥᱛᱟ ᱵᱚᱱ ᱩᱫᱩᱜ ᱫᱟᱲᱮᱭᱟᱭᱟ, ᱥᱟᱹᱦᱤ ᱥᱟᱡᱮᱥᱚᱱ ᱵᱚᱱ ᱮᱢ ᱫᱟᱲᱮᱭᱟᱭᱟ, ᱢᱤᱫᱴᱮᱡ ᱣᱟᱨᱱᱤᱝ ᱵᱚᱱ ᱮᱢ ᱫᱟᱲᱮᱭᱟᱭᱟ, ᱡᱟᱦᱟᱸ ᱫᱚ ᱩᱱᱤ ᱥᱟᱭᱟᱫ ᱱᱚᱝᱠᱟᱱᱟᱜ ᱡᱟᱭᱜᱟ ᱠᱷᱚᱱ ᱭᱟ ᱱᱚᱝᱠᱟᱱᱟᱜ ᱢᱚᱛᱞᱚᱵ ᱫᱟᱞᱫᱟᱞ ᱠᱷᱚᱱ ᱩᱱᱤ ᱵᱟᱦᱟᱨ ᱩᱰᱩᱠᱚᱜ ᱟᱨ ᱩᱱᱤᱭᱟᱜ ᱡᱤᱣᱤᱭᱮ ᱵᱟᱧᱪᱟᱣ ᱫᱟᱲᱮᱭᱟᱜ ᱠᱮᱭᱟ᱾ ᱞᱮᱠᱤᱱ ᱛᱤᱦᱤᱧ ᱡᱟᱦᱟᱸ ᱢᱳᱦᱚᱱ ᱢᱩᱨᱢᱩ ᱢᱮᱱᱟᱭᱟ, ᱵᱩᱡᱷᱟᱹᱣ ᱫᱟᱲᱮᱭᱟᱜᱼᱟ ᱵᱚᱱ ᱰᱮᱠᱪᱤ ᱛᱮ ᱫᱟᱞ ᱠᱟᱛᱮ ᱠᱚ ᱜᱚᱡ ᱠᱮᱫᱮᱭᱟ᱾ ᱜᱟᱛᱮ ᱠᱚ, ᱡᱟᱦᱟᱸ ᱥᱟᱵᱤᱛᱟ ᱢᱮᱱᱟᱭᱟ, ᱨᱟᱡᱩ ᱨᱮᱱ ᱣᱟᱭᱤᱯᱷ, ᱩᱱᱤ ᱞᱟᱹᱭ ᱫᱟᱭ ᱠᱤ ᱡᱟᱵ ᱩᱱᱤ ᱢᱳᱦᱚᱱᱮ ᱦᱮᱡ ᱮᱱᱟ, ᱩᱱ ᱥᱚᱢᱚᱭ ᱜᱮ ᱱᱚᱣᱟ ᱵᱟᱛ ᱞᱟᱹᱭ ᱠᱟᱛᱮ ᱜᱮ ᱟᱹᱞᱤᱧ ᱵᱤᱪ ᱨᱮ ᱛᱟᱯᱟᱢ ᱮᱦᱚᱵ ᱮᱱᱟ᱾ ᱡᱟᱦᱟᱸ ᱥᱟᱵᱤᱛᱟᱭ ᱛᱟᱦᱮᱸ ᱞᱮᱱᱟ, ᱨᱟᱡᱩ ᱢᱩᱨᱢᱩ, ᱭᱟᱱᱤ ᱟᱹᱠᱤᱱ ᱜᱮ ᱡᱩᱨᱤ ᱯᱟᱹᱨᱤ ᱠᱮ ᱵᱤᱪ ᱨᱮ ᱛᱟᱯᱟᱢ ᱥᱴᱟᱨᱴ ᱮᱱᱟ᱾ ᱟᱨ ᱱᱚᱣᱟ ᱛᱟᱯᱟᱢ ᱨᱮᱜᱮ ᱡᱟᱦᱟᱸ ᱩᱱᱤ ᱨᱟᱡᱩ ᱛᱟᱦᱮᱸ ᱞᱮᱱᱟ, ᱟᱡ ᱨᱮᱱ ᱣᱟᱭᱤᱯᱷ ᱟᱨ ᱜᱤᱫᱽᱨᱟᱹ ᱫᱚ ᱵᱟᱦᱨᱮ ᱩᱰᱩᱠ ᱠᱟᱜ ᱠᱚᱣᱟᱭ, ᱟᱨ ᱡᱟᱦᱟᱸ ᱢᱳᱦᱚᱱ ᱮ ᱦᱮᱡ ᱠᱟᱱ ᱛᱟᱦᱮᱱᱟ, ᱢᱳᱦᱚᱱ ᱥᱚᱨᱮᱱ, ᱟᱵ ᱩᱱᱤ ᱥᱮᱫ ᱛᱟᱯᱟᱢ ᱮ ᱥᱴᱟᱨᱴ ᱠᱮᱫᱟ᱾ ᱟᱨ ᱩᱱᱤ ᱡᱟᱵ ᱠᱤᱱ ᱛᱟᱯᱟᱢ ᱠᱤᱱ ᱥᱩᱨᱩ ᱠᱮᱫᱟ, ᱱᱚᱣᱟ ᱵᱟᱛ ᱵᱟᱛ ᱨᱮᱜᱮ ᱟᱹᱰᱤ ᱢᱟᱨᱟᱝ ᱵᱤᱵᱟᱫ ᱵᱟᱲᱦᱟᱣ ᱮᱱᱟ᱾ ᱟᱨ ᱩᱱ ᱨᱮᱜᱮ ᱢᱤᱫᱴᱮᱡ ᱥᱟᱢᱱᱮ ᱜᱮ ᱢᱤᱫᱴᱮᱡ ᱰᱮᱠᱪᱤ ᱫᱚᱦᱚ ᱠᱟᱱ ᱛᱟᱦᱮᱱᱟ, ᱚᱱᱟ ᱰᱮᱠᱪᱤ ᱜᱮ ᱩᱴᱷᱟᱹᱣ ᱠᱮᱫᱟ ᱨᱟᱡᱩ ᱫᱚ, ᱟᱨ ᱫᱟᱞ ᱫᱟᱞ ᱛᱮ ᱩᱱᱤᱭᱟᱜ ᱵᱚᱦᱚᱜ ᱜᱮ ᱢᱚᱛᱞᱚᱵ ᱮ ᱜᱮᱡᱮᱨ ᱠᱮᱫ ᱛᱟᱭᱟ, ᱟᱨ ᱵᱚᱦᱚᱜ ᱨᱮ ᱟᱹᱰᱤ ᱡᱟᱹᱥᱛᱤ ᱪᱳᱴ ᱞᱟᱜᱟᱣ ᱟᱫᱮ ᱛᱮ ᱩᱱᱤ ᱫᱚ ᱜᱷᱚᱴᱱᱟ ᱥᱛᱷᱚᱞ ᱨᱮᱜᱮ ᱩᱱᱤᱭᱟᱜ ᱡᱤᱣᱤ ᱪᱟᱞᱟᱣ ᱮᱱᱟ᱾ ᱱᱚᱝᱠᱟ ᱥᱟᱵᱤᱛᱟ ᱢᱩᱨᱢᱩᱭ ᱢᱮᱱ ᱠᱟᱜᱼᱟ, ᱱᱚᱝᱠᱟ ᱩᱱᱤ ᱯᱩᱞᱤᱥ ᱥᱮ ᱯᱨᱚᱥᱟᱥᱚᱱ ᱴᱷᱮᱱ ᱞᱟᱹᱭ ᱠᱟᱜᱼᱟ᱾ ᱟᱨ ᱥᱮᱛᱟᱜ ᱡᱟᱵ ᱱᱚᱣᱟ ᱨᱮᱱᱟᱜ ᱡᱟᱱᱠᱟᱨᱤ ᱪᱟᱞᱟᱣ ᱮᱱᱟ, ᱛᱚ ᱚᱱᱟ ᱟᱥᱯᱟᱥ ᱨᱮᱱ ᱦᱚᱲ ᱟᱹᱰᱤ ᱡᱟᱹᱥᱛᱤ ᱵᱷᱤᱲ ᱠᱚ ᱡᱟᱢᱟᱣ ᱠᱮᱫᱟ᱾ ᱟᱨ ᱱᱚᱝᱠᱟᱱᱟᱜ ᱠᱷᱚᱵᱚᱨ ᱟᱸᱡᱚᱢ ᱠᱟᱛᱮ ᱚᱱᱟ ᱮᱞᱟᱠᱟ ᱨᱮ ᱯᱩᱨᱟᱹ ᱜᱮ ᱥᱟᱱᱥᱟᱱᱤ ᱯᱷᱟᱭᱞᱟᱣ ᱪᱩᱠᱟᱹᱣ ᱠᱟᱱᱟ᱾ ᱱᱚᱣᱟ ᱠᱷᱚᱵᱚᱨ ᱡᱟᱢᱥᱮᱫᱽᱯᱩᱨ ᱨᱮᱱᱟᱜ ᱦᱟᱨᱮᱠ ᱡᱟᱭᱜᱟ ᱨᱮ ᱱᱤᱛᱚᱜ ᱫᱚ ᱥᱮᱸᱜᱮᱞ ᱞᱮᱠᱟ ᱱᱚᱣᱟ ᱱᱤᱭᱩᱡᱽ ᱯᱷᱟᱭᱞᱟᱣ ᱠᱟᱱᱟ᱾ ᱟᱨ ᱥᱟᱱᱟᱢ ᱦᱚᱲ ᱠᱚ ᱢᱮᱱᱫᱟ, ᱟᱹᱠᱷᱤᱨ ᱱᱚᱝᱠᱟ ᱫᱚ ᱪᱮᱫᱟᱜ? ᱟᱹᱠᱷᱤᱨ ᱱᱚᱝᱠᱟ ᱫᱚ ᱪᱮᱫᱟᱜ? ᱟᱜᱟᱨ ᱢᱤᱫᱴᱮᱡ ᱢᱟᱱ ᱞᱮᱛᱮ ᱟᱵᱮᱫ ᱥᱚᱢᱵᱚᱱᱫᱷ ᱦᱚᱸ ᱛᱟᱦᱮᱸ ᱞᱮᱱᱠᱷᱟᱱ ᱪᱮᱫ ᱩᱱᱤ ᱥᱟᱵᱤᱛᱟ ᱢᱩᱨᱢᱩ ᱪᱮᱫᱟᱜ ᱱᱚᱣᱟ ᱪᱤᱡᱽ ᱵᱟᱭ ᱠᱞᱤᱭᱟᱨ ᱞᱮᱫᱟ? ᱪᱮᱫᱟᱜ ᱱᱚᱣᱟ ᱱᱩᱠᱤᱱᱟᱜ ᱢᱚᱛᱞᱚᱵ ᱢᱤᱫᱴᱮᱡ ᱢᱮᱱ ᱫᱟᱲᱮᱭᱟᱜ ᱵᱚᱱ ᱢᱤᱫᱴᱮᱡ ᱞᱮᱰᱤᱥ ᱪᱚᱠᱠᱚᱨ ᱨᱮ ᱢᱤᱫ ᱦᱚᱲᱟᱜ ᱡᱤᱣᱤ ᱪᱟᱞᱟᱣ ᱮᱱᱟ? ᱪᱮᱫᱟᱜ? ᱟᱹᱰᱤ ᱢᱟᱨᱟᱝ ᱥᱟᱣᱟᱞ ᱠᱟᱱᱟ ᱜᱟᱛᱮ ᱠᱚ᱾ ᱛᱤᱦᱤᱧ ᱱᱚᱝᱠᱟᱱᱟᱜ ᱜᱷᱚᱴᱱᱟ ᱟᱵᱚ ᱥᱳᱥᱟᱞ ᱢᱤᱰᱤᱭᱟ ᱨᱮᱱᱟᱜ ᱦᱟᱨᱮᱠ ᱯᱞᱮᱴᱯᱷᱚᱨᱢ ᱨᱮ ᱱᱚᱝᱠᱟᱱᱟᱜ ᱜᱷᱚᱴᱱᱟ ᱨᱮᱱᱟᱜ, ᱪᱟᱦᱮ ᱚᱱᱟ ᱫᱚ ᱵᱷᱤᱰᱤᱭᱳ ᱨᱮᱠᱚᱨᱰᱤᱝ, ᱯᱷᱳᱴᱳᱥ ᱭᱟ ᱛᱚ ᱟᱭᱢᱟ ᱜᱟᱱ ᱱᱤᱭᱩᱡᱽ ᱠᱟᱴᱤᱝ ᱟᱵᱚ ᱵᱚᱱ ᱧᱮᱞ ᱧᱟᱢ ᱮᱫᱟ, ᱱᱚᱝᱠᱟᱱᱟᱜ ᱜᱷᱚᱴᱱᱟ ᱜᱷᱟᱴᱟᱜ ᱠᱟᱱᱟ᱾ ᱜᱟᱛᱮ ᱠᱚ, ᱥᱟᱣᱟᱞ ᱫᱚ ᱟᱹᱰᱤ ᱢᱟᱨᱟᱝ᱾ ᱛᱤᱦᱤᱧ ᱦᱚᱲ ᱠᱮ ᱵᱤᱪ ᱨᱮ, ᱢᱤᱫᱴᱮᱡ ᱨᱤᱞᱮᱥᱚᱱᱥ ᱠᱮ ᱵᱤᱪ ᱨᱮ ᱪᱮᱫᱟᱜ ᱱᱤᱱ ᱢᱟᱨᱟᱝ ᱫᱟᱨᱟᱨ ᱯᱟᱭᱫᱟᱜ ᱠᱟᱱᱟ? ᱪᱮᱫᱟᱜ ᱛᱤᱦᱤᱧ ᱢᱤᱫᱴᱮᱡ ᱟᱯᱱᱟᱨ ᱦᱚᱲ ᱵᱟᱹᱜᱤ ᱠᱟᱛᱮ ᱮᱴᱟᱜ ᱦᱚᱲ ᱴᱷᱮᱱ ᱦᱚᱲ ᱢᱚᱛᱞᱚᱵ ᱫᱳᱥᱛᱤ ᱠᱟᱱᱟ ᱠᱚ, ᱯᱷᱨᱮᱱᱰᱥᱤᱯ ᱠᱚ ᱡᱚᱲᱟᱣ ᱮᱫᱟ? ᱪᱮᱫᱟᱜ? ᱱᱚᱣᱟ ᱨᱮᱱᱟᱜ ᱢᱮᱱ ᱨᱤᱡᱚᱱ ᱪᱮᱫ ᱠᱟᱱᱟ? ᱮᱠᱪᱩᱭᱟᱞ ᱨᱮ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱛᱤᱦᱤᱧ ᱢᱤᱫᱴᱮᱡ ᱯᱩᱨᱟᱹ ᱢᱚᱛᱞᱚᱵ ᱵᱷᱟᱨᱟ ᱯᱩᱨᱟᱹ ᱯᱷᱮᱢᱤᱞᱤ ᱢᱮᱱᱟᱜ ᱠᱚᱣᱟ, ᱡᱟᱦᱟᱸᱭ ᱨᱮᱱ ᱜᱤᱫᱽᱨᱟᱹ ᱢᱮᱱᱟᱭᱟ, ᱟᱡ ᱨᱮᱱ ᱣᱟᱭᱤᱯᱷ ᱢᱮᱱᱟᱭᱟ, ᱟᱡ ᱨᱮᱱ ᱦᱟᱥᱵᱮᱱᱰ ᱦᱚᱸ ᱢᱮᱱᱟᱭᱟ, ᱞᱮᱠᱤᱱ ᱯᱷᱤᱨ ᱵᱷᱤ ᱩᱱᱤ ᱮᱴᱟᱜ ᱦᱚᱲ ᱥᱟᱶᱛᱮ ᱯᱷᱨᱮᱱᱰᱥᱤᱯ ᱨᱮᱱᱟᱜ ᱡᱟᱹᱨᱩᱨᱟᱛ ᱪᱮᱫᱟᱜ ᱯᱟᱲᱟᱣ ᱟᱠᱚ ᱠᱟᱱᱟ? ᱥᱮ ᱢᱤᱫᱴᱮᱡ ᱡᱟᱦᱟᱸᱭ ᱢᱚᱛᱞᱚᱵ ᱠᱚᱲᱟ ᱢᱮᱱᱟᱭᱟ, ᱟᱡ ᱨᱮᱱ ᱵᱟᱹᱦᱩ ᱦᱚᱸ ᱢᱮᱱᱟᱭᱟ, ᱞᱮᱠᱤᱱ ᱩᱱᱤ ᱯᱷᱤᱨ ᱵᱷᱤ ᱮᱴᱟᱜ ᱞᱟᱲᱠᱤ ᱥᱟᱶᱛᱮ ᱥᱮ ᱮᱴᱟᱜ ᱞᱟᱲᱠᱤ ᱥᱟᱶᱛᱮ ᱩᱱᱤ ᱯᱷᱨᱮᱱᱰᱥᱤᱯ ᱨᱮᱱᱟᱜ ᱡᱚᱨᱩᱨᱚᱛ ᱪᱮᱫᱟᱜ ᱯᱟᱲᱟᱣ ᱟᱭ ᱠᱟᱱᱟ? ᱮᱠᱪᱩᱭᱮᱞ ᱨᱮ ᱜᱟᱛᱮ ᱠᱚ, ᱱᱚᱣᱟ ᱫᱚ ᱢᱤᱫᱴᱮᱱ ᱟᱹᱰᱤ ᱢᱟᱨᱟᱝ ᱥᱟᱣᱟᱞ ᱠᱟᱱᱟ᱾ ᱟᱨ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱛᱚ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱵᱟᱲᱟᱭ ᱠᱮᱫᱟ ᱢᱤᱫᱴᱮᱱ ᱚᱱᱠᱟᱱᱟᱜ ᱜᱷᱚᱴᱱᱟ, ᱡᱟᱦᱟᱸ ᱫᱚ ᱡᱟᱢᱥᱮᱫᱽᱯᱩᱨ ᱨᱮᱱᱟᱜ ᱯᱚᱨᱥᱩᱰᱤ ᱠᱷᱚᱱ ᱦᱤᱡᱩᱜ ᱠᱟᱱᱟ, ᱫᱤᱞ ᱫᱟᱦᱞᱟ ᱫᱮᱱᱮ ᱣᱟᱞᱟ ᱜᱷᱚᱴᱱᱟ᱾ ᱟᱨ ᱱᱚᱝᱠᱟᱱᱟᱜ ᱜᱷᱚᱴᱱᱟ ᱟᱵᱚᱣᱟᱜ ᱡᱷᱟᱲᱠᱷᱚᱸᱰ ᱨᱮ ᱟᱭ ᱫᱤᱱ ᱟᱵᱚᱣᱟᱜ ᱵᱷᱟᱨᱚᱛ ᱨᱮ ᱦᱤᱡᱩᱜ ᱛᱮᱜᱮ ᱢᱮᱱᱟᱜᱼᱟ, ᱦᱩᱭᱩᱜ ᱛᱮᱜᱮ ᱢᱮᱱᱟᱜᱼᱟ᱾ ᱟᱨ ᱱᱚᱣᱟ ᱜᱷᱚᱴᱱᱟ ᱠᱚ ᱧᱮᱞ ᱠᱟᱛᱮ ᱦᱚᱲ ᱛᱤᱱᱟᱹᱜ ᱟᱣᱮᱨᱱᱮᱥ ᱦᱤᱡᱩᱜ ᱪᱟᱹᱦᱤ, ᱱᱚᱣᱟ ᱫᱚ ᱵᱟᱝ ᱠᱟᱛᱮ ᱩᱱᱠᱩ ᱫᱚ ᱛᱷᱚᱲᱟ ᱟᱨ ᱫᱩᱠ ᱠᱚ ᱵᱩᱡᱷᱟᱹᱣ ᱮᱫᱟ ᱟᱨ ᱱᱚᱝᱠᱟᱱᱟᱜ ᱪᱤᱡᱽ ᱠᱚ ᱯᱷᱚᱞᱳᱭᱮᱫᱟ᱾ ᱟᱨ ᱰᱮ ᱵᱟᱭ ᱰᱮ ᱱᱚᱣᱟ ᱪᱤᱡᱽ ᱨᱤᱯᱤᱴᱮᱰ ᱦᱩᱭᱩᱜ ᱠᱟᱱᱟ᱾ ᱡᱟᱵᱠᱤ ᱟᱨ ᱱᱚᱣᱟ ᱪᱤᱡᱽ ᱤᱫᱤ ᱠᱟᱛᱮ ᱦᱚᱲ ᱛᱷᱚᱲᱟ ᱟᱣᱮᱨᱱᱮᱥ ᱦᱤᱡᱩᱜ ᱪᱟᱹᱦᱤ ᱠᱤ ᱱᱚᱝᱠᱟᱱᱟᱜ ᱜᱷᱚᱴᱱᱟ ᱜᱷᱟᱴᱟᱜ ᱠᱟᱱᱟ, ᱱᱚᱣᱟ ᱠᱷᱚᱱ ᱪᱤᱡᱽ ᱠᱷᱚᱱ ᱟᱣᱮᱨ ᱠᱟᱛᱮ ᱱᱚᱝᱠᱟᱱᱟᱜ ᱜᱷᱚᱴᱱᱟ ᱫᱚᱵᱟᱨᱟ ᱵᱟᱝ ᱦᱩᱭᱩᱜ ᱪᱟᱹᱦᱤ, ᱚᱱᱠᱟᱱᱟᱜ ᱥᱚᱪ ᱪᱟᱹᱦᱤ᱾ ᱞᱮᱠᱤᱱ ᱵᱟᱝ, ᱢᱤᱫᱴᱮᱡ ᱜᱷᱚᱴᱱᱟ ᱦᱩᱭᱩᱜ ᱠᱟᱱᱟ, ᱚᱱᱟ ᱜᱷᱚᱴᱱᱟ ᱨᱮᱱᱟᱜ ᱨᱤᱯᱤᱴ ᱟᱵᱚᱣᱟᱜ ᱵᱷᱟᱨᱚᱛ ᱫᱤᱥᱚᱢ ᱨᱮᱱᱟᱜ ᱡᱟᱦᱟᱸᱴᱟᱜ ᱠᱚᱱᱟ ᱨᱮᱜᱮ ᱡᱟᱹᱨᱩᱲ ᱦᱩᱭᱩᱜᱼᱟ, ᱵᱤᱞᱠᱩᱞ ᱦᱩᱭᱩᱜ ᱠᱟᱱᱟ᱾ ᱟᱨ ᱧᱮᱞ ᱛᱟᱵᱚᱱ ᱯᱮ, ᱱᱚᱣᱟ ᱫᱚ ᱢᱤᱫᱴᱮᱡ ᱯᱟᱦᱞᱟ ᱜᱷᱚᱴᱱᱟ ᱫᱚ ᱵᱟᱝ ᱠᱟᱱᱟ, ᱡᱟᱦᱟᱸ ᱢᱤᱫᱴᱮᱡ ᱥᱳᱥᱟᱞ ᱢᱤᱰᱤᱭᱟ ᱨᱮ ᱥᱮ ᱤᱭᱩᱴᱤᱭᱩᱵ ᱨᱮ ᱱᱚᱝᱠᱟᱱᱟᱜ ᱵᱷᱤᱰᱤᱭᱳ ᱵᱮᱱᱟᱜ ᱠᱟᱱᱟ᱾ ᱱᱚᱝᱠᱟᱱᱟᱜ ᱜᱷᱚᱴᱱᱟ ᱦᱟᱡᱟᱨᱚ ᱠᱟᱨᱳᱲᱚ ᱠᱤ ᱥᱚᱝᱠᱷᱭᱟ ᱨᱮ ᱦᱩᱭ ᱪᱩᱠᱟᱹᱣ ᱠᱟᱱᱟ᱾ ᱟᱨ ᱢᱤᱫᱴᱮᱡ ᱜᱷᱚᱴᱱᱟ ᱜᱮ ᱢᱤᱫᱴᱮᱡ ᱯᱮᱴᱟᱨᱱ ᱛᱮᱜᱮ ᱵᱟᱨ ᱵᱟᱨ ᱢᱤᱫᱴᱮᱡ ᱜᱷᱚᱴᱱᱟ ᱜᱮᱠᱚ ᱫᱚᱦᱨᱟᱣ ᱮᱫᱟ᱾ ᱜᱟᱛᱮ ᱠᱚ, ᱵᱩᱡᱷᱟᱹᱣ ᱫᱟᱲᱮᱭᱟᱜ ᱵᱚᱱ ᱠᱤ ᱪᱮᱫ ᱞᱮᱠᱟᱱᱟᱜ ᱡᱟᱢᱟᱱᱟ ᱥᱮ ᱪᱮᱫ ᱞᱮᱠᱟᱱᱟᱜ ᱴᱟᱭᱤᱢ ᱦᱮᱡ ᱪᱩᱠᱟᱹᱣ ᱠᱟᱱᱟ᱾ ᱴᱨᱟᱥᱴᱮᱰ ᱯᱤᱯᱚᱞ, ᱴᱨᱟᱥᱴᱮᱰ ᱤᱱᱥᱟᱱ ᱛᱤᱦᱤᱧ ᱟᱵᱚᱣᱟᱜ ᱱᱚᱣᱟ ᱞᱟᱭᱤᱯᱷ ᱨᱮ ᱥᱮ ᱱᱚᱣᱟ ᱟᱨᱛᱷ ᱨᱮ ᱢᱮᱱᱟᱜ ᱠᱚᱣᱟ ᱥᱮ ᱵᱟᱹᱱᱩᱜ ᱠᱚᱣᱟ, ᱱᱚᱣᱟ ᱫᱚ ᱥᱟᱭᱮᱫ ᱢᱤᱫᱴᱮᱡ ᱯᱚᱥᱤᱵᱤᱞᱤᱴᱤ ᱵᱚᱱ ᱢᱮᱱ ᱫᱟᱲᱮᱭᱟᱜᱼᱟ᱾ ᱵᱟᱠᱤ ᱢᱚᱛᱞᱚᱵ ᱡᱟᱦᱟᱸ ᱱᱟᱥᱤᱵ ᱣᱟᱞᱟ ᱦᱚᱲ ᱢᱮᱱᱟᱜ ᱠᱚᱣᱟ, ᱩᱱᱠᱩ ᱜᱮ ᱴᱨᱟᱥᱴᱮᱰ ᱯᱤᱯᱚᱞ ᱫᱚᱠᱚ ᱧᱟᱢ ᱫᱟᱲᱮᱭᱟᱠᱚ ᱠᱟᱱᱟ᱾ ᱛᱚ ᱛᱤᱦᱤᱧᱟᱜ ᱱᱚᱣᱟ ᱵᱷᱤᱰᱤᱭᱳ ᱨᱮᱫᱚ ᱵᱟᱥ ᱤᱱᱟᱹᱜ ᱜᱮ᱾ ᱧᱟᱯᱟᱢ ᱠᱟᱱᱟ ᱵᱚᱱ ᱟᱨ ᱢᱤᱫᱴᱮᱡ ᱥᱟᱱᱛᱷᱟᱞᱤ ᱨᱮᱱᱟᱜ ᱱᱚᱝᱠᱟ ᱜᱮ ᱤᱱᱴᱟᱨᱮᱥᱴᱤᱝ, ᱤᱱᱯᱷᱚᱨᱢᱮᱴᱤᱵᱷ ᱟᱨ ᱫᱷᱟᱢᱟᱠᱮᱫᱟᱨ ᱵᱷᱤᱰᱤᱭᱳ ᱞᱟᱹᱭ ᱠᱟᱛᱮ ᱟᱯᱮ ᱛᱟᱞᱟᱨᱤᱧ ᱦᱤᱡᱩᱜ ᱠᱟᱱᱟ ᱦᱟᱸᱜ᱾ ᱟᱵᱚ ᱟᱯᱱᱟᱨᱟᱜ ᱪᱮᱱᱮᱞ ᱨᱟᱡᱮᱥ ᱥᱚᱨᱮᱱ ᱚᱯᱷᱤᱥᱤᱭᱟᱞ ᱤᱭᱩᱴᱤᱭᱩᱵ ᱪᱮᱱᱮᱞ ᱱᱤᱛ ᱦᱟᱹᱵᱤᱡ ᱛᱮ ᱵᱟᱯᱮ ᱥᱟᱵᱥᱠᱨᱟᱭᱤᱵ ᱠᱟᱜ ᱛᱚ ᱡᱚᱞᱫᱤ ᱥᱟᱵᱥᱠᱨᱟᱭᱤᱵ ᱛᱟᱵᱚᱱ ᱯᱮ ᱟᱨ ᱵᱮᱞ ᱟᱭᱠᱚᱱ ᱦᱚᱸ ᱡᱟᱹᱨᱩᱲ ᱯᱮ ᱫᱟᱵᱟᱣ ᱛᱟᱵᱚᱱᱟ, ᱪᱮᱫᱟᱜ ᱥᱮ ᱱᱚᱣᱟ ᱪᱮᱱᱮᱞ ᱨᱮ ᱟᱭᱢᱟ ᱜᱟᱱ ᱱᱚᱝᱠᱟᱱᱟᱜ ᱢᱚᱡᱽ ᱢᱚᱡᱽ ᱵᱷᱤᱰᱤᱭᱳ ᱟᱯᱞᱳᱰᱮᱰ ᱢᱮᱱᱟᱜᱼᱟ᱾ ᱪᱟᱞᱟᱜ ᱛᱟᱵᱚᱱ ᱯᱮ, ᱧᱮᱞ ᱛᱟᱵᱚᱱ ᱯᱮ ᱟᱨ ᱮᱱᱡᱚᱭ ᱛᱟᱵᱚᱱ ᱯᱮ᱾ ᱢᱟ ᱮᱱᱠᱷᱟᱱ ᱡᱚᱦᱟᱨ᱾